ᱥᱟᱱᱛᱟᱞᱤ ᱠᱚᱯᱤᱨᱟᱭᱤᱴ ᱯᱷᱨᱤ ᱢᱤᱭᱩᱡᱤᱠ ᱚᱠᱟ ᱠᱷᱚᱡ ᱰᱟᱣᱩᱱᱞᱳᱰᱟ? ᱥᱟᱱᱛᱟᱞᱤ ᱠᱚᱯᱤᱨᱟᱭᱤᱴ ᱯᱷᱨᱤ ᱢᱤᱭᱩᱡᱤᱠ᱾ ᱳ, ᱥᱮᱴᱮᱨ ᱠᱟᱱᱟ ᱵᱚᱱ᱾ ᱡᱚᱦᱟᱨ ᱡᱚᱦᱟᱨ, ᱤᱧ ᱠᱟᱨᱟᱢᱪᱟᱸᱫᱽ ᱥᱚᱨᱮᱱ, ᱟᱯᱮ ᱟᱯᱰᱮᱴ ᱛᱟᱦᱮᱸ ᱞᱟᱹᱜᱤᱫ ᱨᱮ᱾ ᱥᱳ ᱛᱮᱦᱮᱧᱟᱜ ᱵᱷᱤᱰᱤᱭᱳ ᱫᱚ ᱚᱱᱟ ᱠᱟᱱᱟ ᱠᱤ ᱥᱟᱱᱛᱟᱞᱤ ᱠᱚᱯᱤᱨᱟᱭᱤᱴ ᱯᱷᱨᱤ ᱢᱤᱭᱩᱡᱤᱠ ᱚᱠᱟ ᱠᱷᱚᱱ ᱧᱟᱢᱟ? ᱢᱮᱱ ᱥᱟᱣᱟᱞ ᱠᱟᱱᱟ, ᱥᱟᱱᱛᱟᱞᱤ ᱠᱚᱯᱤᱨᱟᱭᱤᱴ ᱯᱷᱨᱤ ᱢᱤᱭᱩᱡᱤᱠ ᱚᱠᱟ ᱠᱷᱚᱱ ᱰᱟᱣᱩᱱᱞᱳᱰᱚᱜᱼᱟ? ᱟᱹᱰᱤᱜᱟᱱ ᱱᱚᱝᱠᱟ ᱥᱤᱪᱩᱭᱮᱥᱚᱱ ᱦᱩᱭ ᱠᱟᱱᱟ ᱠᱤ ᱥᱟᱱᱛᱟᱞᱤ ᱡᱟᱦᱟᱸ ᱵᱚᱱ ᱢᱤᱭᱩᱡᱤᱠ ᱵᱚᱱ ᱞᱟᱜᱟᱣᱟ ᱵᱷᱤᱰᱤᱭᱳ ᱨᱮ, ᱮᱱᱠᱷᱟᱡ ᱠᱚᱯᱤᱨᱟᱭᱤᱴ ᱥᱴᱨᱟᱭᱤᱠ ᱦᱤᱡᱩᱜᱼᱟ᱾ ᱮᱱᱠᱷᱟᱡ ᱱᱚᱣᱟ ᱯᱨᱚᱵᱞᱮᱢ ᱚᱠᱟ ᱠᱷᱚᱱ ᱧᱟᱢᱚᱜᱼᱟ? ᱢᱮᱱ ᱯᱨᱚᱵᱞᱮᱢ ᱦᱩᱭᱩᱜ ᱠᱟᱱᱟ ᱠᱤ ᱮᱥᱮ ᱱᱚᱨᱢᱟᱞ ᱢᱤᱭᱩᱡᱤᱠ ᱵᱚᱱ ᱰᱟᱣᱩᱱᱞᱳᱰᱟ ᱟᱨ ᱢᱤᱭᱩᱡᱤᱠ ᱵᱚᱱ ᱮᱰᱟ ᱡᱟᱦᱟᱸ ᱵᱷᱤᱰᱤᱭᱳ ᱨᱮᱜᱮ, ᱚᱱᱟ ᱠᱚᱯᱤᱨᱟᱭᱤᱴ ᱦᱮᱡ ᱩᱛᱟᱹᱨᱚᱜᱼᱟ᱾ ᱟᱨ ᱡᱟᱦᱟᱸ ᱤᱭᱩᱴᱩᱵᱽ ᱨᱮᱱᱟᱜ ᱚᱰᱤᱭᱳ ᱞᱟᱭᱵᱨᱮᱨᱤ ᱛᱟᱦᱮᱱᱟ, ᱡᱟᱦᱟᱸ ᱠᱷᱚᱱ ᱟᱵᱚᱱ ᱱᱚᱨᱢᱟᱞ ᱢᱤᱭᱩᱡᱤᱠ ᱵᱚᱱ ᱰᱟᱣᱩᱱᱞᱳᱰᱟ ᱟᱨ ᱵᱚᱱ ᱮᱰᱟ, ᱚᱱᱟᱨᱮ ᱥᱴᱨᱟᱭᱤᱠ ᱦᱮᱡ ᱜᱮ ᱵᱟᱭ ᱦᱤᱡᱩᱜᱼᱟ᱾ ᱛᱟᱦᱚᱞᱮ ᱱᱚᱣᱟ ᱨᱮᱱᱟᱜ ᱯᱨᱚᱵᱞᱮᱢ ᱫᱚ ᱪᱮᱫ ᱞᱮᱠᱟ ᱵᱚᱱ ᱴᱷᱤᱠᱟᱹ ᱫᱟᱲᱮᱭᱟᱜᱼᱟ? ᱥᱟᱱᱛᱟᱞᱤ ᱢᱟᱛᱚ ᱵᱟᱠᱚ ᱫᱚᱦᱚ ᱟᱠᱟᱫ ᱚᱱᱟ ᱚᱰᱤᱭᱳ ᱞᱟᱭᱵᱨᱮᱨᱤ ᱨᱮ, ᱮᱱᱠᱷᱟᱡ ᱪᱮᱫ ᱞᱮᱠᱟ ᱵᱚᱱ ᱧᱟᱢᱟ ᱱᱚᱣᱟ? ᱛᱚ ᱛᱮᱦᱮᱧᱟᱜ ᱵᱷᱤᱰᱤᱭᱳ ᱫᱚ ᱚᱱᱟ ᱠᱟᱱᱟ ᱠᱤ ᱥᱟᱱᱛᱟᱞᱤ ᱠᱚᱯᱤᱨᱟᱭᱤᱴ ᱯᱷᱨᱤ ᱢᱤᱭᱩᱡᱤᱠ ᱚᱠᱟ ᱠᱷᱚᱱ ᱵᱚᱱ ᱰᱟᱣᱩᱱᱞᱳᱰᱟ ᱟᱨ ᱧᱮᱞᱟᱵᱚᱱ, ᱚᱱᱟ ᱰᱟᱣᱩᱱᱞᱳᱰ ᱠᱟᱛᱮ ᱵᱷᱤᱰᱤᱭᱳ ᱵᱚᱱ ᱵᱮᱱᱟᱣᱟ ᱟᱨ ᱟᱯᱞᱳᱰ ᱟᱵᱚᱱ, ᱥᱴᱨᱟᱭᱤᱠ ᱦᱤᱡᱩᱜᱼᱟ ᱥᱮ ᱵᱟᱭ ᱦᱤᱡᱩᱜᱼᱟ᱾ ᱮᱱᱠᱷᱟᱡ ᱪᱚᱞᱚ ᱛᱟᱦᱚᱞᱮ ᱢᱳᱵᱟᱭᱤᱞ ᱥᱠᱨᱤᱱ ᱨᱮᱵᱚᱱ ᱪᱟᱞᱟᱜᱼᱟ᱾ ᱟᱨ ᱡᱩᱫᱤ ᱪᱮᱱᱮᱞ ᱯᱮ ᱱᱟᱣᱟ ᱜᱮᱭᱟ ᱯᱮ, ᱮᱱᱠᱷᱟᱡ ᱫᱚ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ, ᱪᱮᱫᱟᱜ ᱠᱤ ᱟᱯᱮ ᱞᱟᱹᱜᱤᱫ ᱜᱮ ᱱᱤᱭᱩ ᱟᱯᱰᱮᱴ ᱱᱚᱣᱟ ᱵᱷᱤᱰᱤᱭᱳ ᱨᱮ ᱧᱟᱢᱚᱜᱼᱟ᱾ ᱪᱚᱞᱚ ᱛᱟᱦᱚᱞᱮ ᱢᱳᱵᱟᱭᱤᱞ ᱥᱠᱨᱤᱱ ᱨᱮ᱾ ᱡᱚᱦᱟᱨ ᱡᱚᱦᱟᱨ ᱜᱮ, ᱛᱟᱦᱚᱞᱮ ᱢᱳᱵᱟᱭᱤᱞ ᱥᱠᱨᱤᱱ ᱵᱚᱱ ᱥᱮᱴᱮᱨ ᱮᱱᱟ᱾ ᱮᱱᱠᱷᱟᱡ ᱱᱤᱛᱚᱜ ᱫᱚ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱱᱤᱭᱩ ᱴᱮᱵ, ᱟᱨ ᱥᱟᱨᱪ ᱨᱮ ᱚᱞᱟᱵᱚᱱ ᱥᱟᱣᱩᱱᱰ ᱠᱞᱟᱣᱩᱰ᱾ ᱥᱚᱵᱥᱮ ᱯᱮᱦᱞᱮ ᱱᱚᱜᱼᱚ ᱧᱮᱞᱚᱜᱼᱟ ᱥᱟᱣᱩᱱᱰ ᱠᱞᱟᱣᱩᱰ᱾ ᱮᱱᱠᱷᱟᱡ ᱥᱚᱵᱥᱮ ᱢᱟᱲᱟᱝ ᱟᱵᱚᱱ ᱱᱚᱣᱟ ᱵᱚᱱ ᱠᱟᱹᱢᱤᱭᱟ᱾ ᱱᱚᱣᱟ ᱛᱤᱱ ᱵᱤᱱᱫᱩ ᱡᱟᱦᱟᱸ ᱧᱮᱞᱚᱜ ᱠᱟᱱᱟ, ᱚᱸᱰᱮ ᱵᱚᱱ ᱫᱟᱵᱟᱣᱟ, ᱰᱮᱥᱠᱴᱚᱯ ᱥᱟᱭᱤᱴ ᱵᱚᱱ ᱚᱱᱟ᱾ ᱤᱱᱟᱹ ᱯᱚᱨᱮ ᱥᱟᱣᱩᱱᱰ ᱠᱞᱟᱣᱩᱰ ᱣᱮᱵᱥᱟᱭᱤᱴ ᱨᱮ ᱚᱸᱰᱮ ᱵᱚᱱ ᱵᱚᱞᱚᱱᱟ᱾ ᱱᱚᱰᱮ ᱵᱚᱞᱚ ᱠᱟᱛᱮ ᱱᱚᱝᱠᱟᱱᱟᱜ ᱧᱮᱞᱚᱜᱼᱟ ᱱᱟᱦᱟᱜ᱾ ᱮᱱᱠᱷᱟᱡ ᱥᱤᱢᱯᱚᱞ ᱥᱟ ᱱᱚᱰᱮ ᱵᱚᱱ ᱥᱟᱨᱪᱟ ᱥᱟᱱᱛᱷᱟᱞᱤ᱾ ᱱᱚᱰᱮ ᱥᱮᱨᱮᱧ ᱱᱟᱦᱟᱜ ᱥᱟᱨᱪ ᱧᱟᱢᱚᱜᱼᱟ᱾ ᱛᱚ ᱥᱟᱱᱛᱟᱞᱤ ᱵᱚ ᱥᱟᱨᱪᱟ, ᱱᱤᱝᱠᱟᱹᱱᱟᱜ ᱦᱤᱡᱩᱜᱼᱟ᱾ ᱛᱚ ᱟᱵᱚ ᱵᱚᱱ ᱪᱤᱠᱟᱹᱭᱟ, ᱛᱷᱟᱨᱰ ᱱᱚᱢᱵᱚᱨ ᱡᱟᱦᱟᱸ ᱧᱮᱞᱚᱜ ᱠᱟᱱᱟ, ᱴᱨᱮᱠ ᱯᱩᱨᱟᱹ ᱯᱤᱭᱩᱯᱚᱞ ᱧᱮᱞᱚᱜ ᱠᱟᱱᱟ, ᱚᱱᱟ ᱵᱚᱱ ᱫᱚᱦᱚᱣᱟ᱾ ᱱᱚᱣᱟ ᱫᱚ ᱮᱠ ᱛᱚᱨᱟ ᱠᱟ ᱮᱞᱵᱟᱢ ᱦᱩᱭᱩᱜᱼᱟ᱾ ᱥᱤᱢᱯᱚᱞ ᱥᱟ ᱡᱟᱦᱟᱸ ᱜᱮ, ᱡᱮᱥᱮ ᱦᱩᱭᱱᱟ ᱥᱟᱱᱛᱟᱞᱤ ᱴᱨᱟᱭᱵᱟᱞ ᱦᱩᱭᱱᱟ, ᱡᱟᱦᱟᱸ ᱞᱮᱠᱟᱱᱟᱜ ᱜᱮ᱾ ᱛᱚ ᱱᱤᱭᱟᱹ ᱠᱚᱜᱮ ᱧᱟᱢᱚᱜ ᱠᱟᱱᱟ, ᱚᱱᱟ ᱨᱮᱵᱚᱱ ᱥᱟᱨᱪ ᱠᱟᱛᱮ ᱵᱚᱱ ᱵᱚᱞᱚᱱᱟ᱾ ᱱᱚᱰᱮ ᱥᱤᱢᱯᱚᱞ ᱥᱟ ᱵᱚᱱ ᱧᱮᱞᱟ, ᱚᱞ ᱧᱮᱞᱚᱜ ᱠᱟᱱᱟ, ᱯᱚᱯᱩᱞᱟᱨ ᱴᱨᱮᱠ ᱧᱮᱞᱚᱜ ᱠᱟᱱᱟ, ᱴᱨᱮᱠᱥ ᱧᱮᱞᱚᱜ ᱠᱟᱱᱟ, ᱮᱞᱵᱟᱢ ᱧᱮᱞᱚᱜ ᱠᱟᱱᱟ, ᱯᱞᱮᱞᱤᱥᱴ ᱧᱮᱞᱚᱜ ᱠᱟᱱᱟ, ᱨᱤᱯᱳᱥᱴ᱾ ᱨᱤᱯᱳᱥᱴ ᱫᱟᱵᱟᱣ ᱟᱵᱚᱱ, ᱱᱚᱰᱮ ᱵᱟᱹᱪᱩᱜᱼᱟ ᱨᱤᱯᱳᱥᱴ᱾ ᱮᱱᱠᱷᱟᱡ ᱚᱱᱠᱟᱱ ᱡᱟᱭᱜᱟ ᱨᱮᱵᱚᱱ ᱧᱟᱢᱟ ᱡᱟᱦᱟᱸ ᱨᱮ ᱨᱤᱯᱳᱥᱴ ᱚᱞ ᱠᱚᱜᱼᱟ᱾ ᱭᱟ ᱛᱚ ᱱᱚᱰᱮ ᱚᱞ ᱵᱚᱱ, H ᱵᱚᱱ ᱦᱟᱴᱟᱣᱟ, ᱥᱟᱱᱛᱷᱟᱞᱤ, ᱱᱚᱰᱮ ᱠᱷᱚᱡ ᱦᱚᱸ ᱧᱟᱢᱚᱜᱼᱟ᱾ ᱡᱮᱥᱮ ᱦᱩᱭᱱᱟ ᱱᱚᱰᱮ ᱥᱟᱱᱛᱷᱟᱞᱤ ᱢᱤᱭᱩᱡᱤᱠ ᱣᱟᱨᱞᱰ, ᱴᱷᱤᱠ ᱜᱮᱭᱟ, ᱱᱚᱰᱮ ᱵᱚᱱ ᱵᱚᱞᱚᱱᱟ᱾ ᱛᱚ ᱥᱤᱢᱯᱚᱞ ᱥᱟ ᱱᱚᱰᱮ ᱨᱤᱯᱳᱥᱴ ᱴᱷᱮᱱ ᱵᱚᱱ ᱫᱟᱵᱟᱣᱟ, ᱡᱟᱦᱟᱸ ᱨᱤᱯᱳᱥᱴ ᱚᱞ ᱠᱟᱱᱟ ᱚᱸᱰᱮ ᱵᱚᱱ ᱫᱟᱵᱟᱣᱟ᱾ ᱤᱱᱟᱹ ᱯᱚᱨᱮ ᱡᱟᱦᱟᱸ ᱛᱤᱱᱟᱹᱜ ᱜᱮ ᱨᱤᱯᱳᱥᱴ, ᱭᱟᱱᱤ ᱠᱤ ᱨᱤᱯᱳᱥᱴ ᱫᱚ ᱦᱩᱭ ᱠᱟᱱᱟ ᱠᱤ ᱢᱤᱫᱴᱤᱡ ᱥᱮᱨᱮᱧ ᱛᱟᱦᱮᱸ ᱞᱮᱱᱟ, ᱚᱱᱟ ᱥᱮᱨᱮᱧ ᱤᱭᱟᱹ ᱠᱟᱛᱮ ᱟᱨᱦᱚᱸ ᱫᱚᱦᱲᱟ ᱚᱱᱟ ᱟᱯᱞᱳᱰ ᱦᱩᱭ ᱠᱟᱱᱟ᱾ ᱮᱱᱠᱷᱟᱡ ᱫᱚ ᱱᱚᱣᱟ ᱨᱤᱯᱳᱥᱴ, ᱡᱚᱛᱚ ᱨᱤᱯᱳᱥᱴ ᱠᱟᱱᱟ᱾ ᱮᱱᱠᱷᱟᱡ ᱡᱟᱦᱟᱸ ᱜᱮ ᱢᱤᱫᱴᱤᱡ ᱢᱤᱭᱩᱡᱤᱠ ᱰᱟᱣᱩᱱᱞᱳᱰ ᱦᱩᱭᱩᱜᱼᱟ, ᱰᱟᱣᱩᱱᱞᱳᱰᱟᱢ ᱟᱨ ᱤᱭᱩᱴᱩᱵᱽ ᱵᱷᱤᱰᱤᱭᱳ ᱨᱮ ᱡᱟᱦᱟᱸᱢ ᱮᱰ ᱥᱟᱱᱟᱢᱟ, ᱤᱭᱩᱴᱩᱵᱽ ᱵᱷᱤᱰᱤᱭᱳ ᱡᱟᱦᱟᱸᱢ ᱵᱮᱱᱟᱣᱮᱫᱼᱟ, ᱚᱱᱟᱨᱮ ᱮᱰ ᱠᱟᱛᱮᱫ ᱮᱢ ᱟᱯᱞᱳᱰ ᱫᱟᱲᱮᱭᱟᱜᱼᱟ, ᱠᱚᱯᱤᱨᱟᱭᱤᱴ ᱥᱴᱨᱟᱭᱤᱠ ᱮᱠᱫᱚᱢ ᱵᱟᱭ ᱦᱤᱡᱩᱜᱼᱟ᱾ ᱛᱟᱦᱚᱞᱮ ᱚᱱᱟ ᱨᱮᱱᱟᱜ ᱰᱮᱢᱳ ᱜᱮᱵᱚᱱ ᱧᱮᱞᱟ, ᱱᱚᱰᱮ ᱠᱷᱚᱡ ᱪᱮᱫ ᱞᱮᱠᱟ ᱰᱟᱣᱩᱱᱞᱳᱰ ᱟᱵᱚᱱ᱾ ᱛᱟᱦᱚᱞᱮ ᱡᱮᱥᱮ ᱱᱚᱜᱼᱚᱭ ᱛᱟᱨᱟᱝ, ᱱᱚᱣᱟ ᱵᱷᱤᱛᱤᱨᱤᱧ ᱵᱚᱞᱚᱭᱮᱱᱟ, ᱱᱚᱣᱟ, ᱴᱷᱤᱠ ᱜᱮᱭᱟ᱾ ᱛᱚ ᱥᱚᱵᱥᱮ ᱯᱮᱦᱞᱮ ᱱᱚᱣᱟ ᱠᱚᱯᱤᱭᱟᱵᱚᱱ ᱞᱤᱝᱠ, ᱱᱚᱜᱼᱚ ᱱᱚᱰᱮ ᱧᱮᱞᱚᱜ ᱠᱟᱱᱟ, ᱱᱚᱜᱼᱚ ᱱᱟ ᱴᱷᱮᱱ, ᱱᱚᱰᱮ ᱵᱚᱱ ᱫᱟᱵᱟᱣᱟ, ᱚᱱᱠᱟ ᱤᱭᱟᱹ ᱜᱚᱫ ᱠᱟᱜ ᱵᱚᱱ, ᱦᱟᱱᱮ ᱧᱮᱞᱚᱜ ᱠᱟᱱᱟ ᱞᱤᱝᱠ ᱦᱮᱡ ᱵᱤᱱ ᱠᱚᱯᱤᱰ᱾ ᱮᱱᱠᱷᱟᱱ ᱱᱤᱛᱚᱜ ᱫᱚ ᱪᱮᱫ ᱵᱚᱱ ᱪᱤᱠᱟᱹᱭᱟ? ᱱᱮᱠᱥᱴ ᱟᱨᱦᱚᱸ ᱯᱮᱭᱟ ᱵᱤᱱᱫᱩ ᱴᱷᱮᱱ ᱵᱚᱱ ᱫᱟᱵᱟᱣᱟ, ᱱᱤᱭᱩ ᱴᱮᱵ ᱵᱚᱱ ᱫᱟᱵᱟᱣᱟ, ᱟᱨ ᱱᱚᱰᱮ ᱵᱚᱱ ᱫᱟᱵᱟᱣᱟ ᱥᱟᱣᱩᱱᱰ ᱠᱞᱟᱣᱩᱰ MP3 download. ᱤᱱᱟᱹ ᱯᱚᱨᱮ ᱥᱚᱵᱥᱮ ᱯᱮᱦᱞᱟ ᱱᱚᱰᱮ ᱧᱮᱞᱚᱜᱼᱟ ᱥᱟᱣᱩᱱᱰ ᱠᱞᱟᱣᱩᱰ ᱰᱟᱣᱩᱱᱞᱳᱰᱟᱨ᱾ ᱮᱱᱠᱷᱟᱱ ᱰᱟᱭᱨᱮᱠᱴᱞᱤ ᱱᱚᱰᱮ ᱵᱚᱱ ᱫᱟᱵᱟᱣᱟ᱾ ᱤᱱᱟᱹ ᱯᱚᱨᱮ ᱱᱚᱰᱮ ᱡᱟᱦᱟᱸ ᱞᱤᱝᱠ ᱠᱚᱯᱤ ᱠᱟᱱᱟ, ᱚᱱᱟ ᱵᱚᱱ ᱱᱚᱰᱮ ᱵᱚᱱ ᱯᱮᱥᱴᱟ᱾ ᱤᱱᱟᱹ ᱯᱚᱨᱮ ᱰᱟᱭᱨᱮᱠᱴ ᱰᱟᱣᱩᱱᱞᱳᱰ MP3 track. Track ᱵᱚᱱ ᱰᱟᱣᱩᱱᱞᱳᱰ ᱮᱫᱼᱟ ᱱᱤᱛᱚᱜ᱾ ᱚᱱᱟ ᱰᱟᱣᱩᱱᱞᱳᱰ ᱴᱨᱮᱠ ᱰᱟᱭᱨᱮᱠᱴ ᱵᱚᱱ ᱫᱟᱵᱟᱣᱟ, ᱰᱟᱣᱩᱱᱞᱳᱰ ᱴᱨᱮᱠ᱾ ᱤᱱᱟᱹ ᱯᱚᱨᱮ ᱱᱟᱦᱟᱜ ᱱᱚᱣᱟ ᱰᱟᱣᱩᱱᱞᱳᱰᱚᱜᱼᱟ᱾ ᱱᱚᱣᱟ ᱛᱟᱨᱟ ᱰᱟᱣᱩᱱᱞᱳᱰ ᱯᱷᱟᱭᱤᱞ ᱪᱮᱫ ᱧᱩᱛᱩᱢ ᱛᱮ ᱰᱟᱣᱩᱱᱞᱳᱰ ᱟᱠᱟᱱᱟ? ᱡᱟᱱᱟᱢ ᱟᱭᱳ᱾ ᱮᱱᱠᱷᱟᱡ ᱱᱚᱰᱮ ᱠᱷᱚᱱ ᱰᱟᱭᱨᱮᱠᱴ ᱵᱚᱱ ᱚᱰᱚᱠᱚᱜᱼᱟ᱾ ᱱᱤᱛᱚᱜ ᱰᱟᱭᱨᱮᱠᱴ ᱮᱰᱤᱴ ᱨᱮᱱ ᱵᱚᱱ ᱪᱟᱞᱟᱜᱼᱟ, ᱡᱟᱦᱟᱸ ᱨᱮᱵᱚᱱ ᱵᱷᱤᱰᱤᱭᱳ ᱵᱚᱱ ᱮᱰᱤᱴᱟ, ᱡᱟᱦᱟᱸ ᱮᱯ ᱜᱮᱵᱤᱱ ᱤᱥᱛᱮᱢᱟᱞᱟ, ᱚᱱᱟ ᱨᱮᱜᱮ ᱪᱟᱞᱟᱜ ᱵᱤᱱ᱾ ᱮᱱᱠᱷᱟᱡ ᱱᱚᱜᱼᱚᱭ ᱛᱟᱨᱟᱝ ᱯᱟᱣᱟᱨ ᱰᱟᱭᱨᱮᱠᱴᱚᱨ, ᱱᱚᱰᱮ ᱱᱤᱭᱩ ᱯᱨᱚᱡᱮᱠᱴ, ᱥᱠᱨᱤᱱ ᱥᱟᱭᱤᱡ ᱡᱟᱦᱟᱸ ᱵᱷᱤᱰᱤᱭᱳ ᱨᱮᱱᱟᱜ ᱤᱭᱟᱹ ᱛᱟᱦᱮᱱᱟ, ᱮᱱᱠᱷᱟᱡ ᱱᱚᱰᱮ ᱵᱮᱠᱜᱨᱟᱣᱩᱱᱰ ᱫᱚᱧ ᱤᱭᱟᱹ ᱠᱟᱜ ᱠᱟᱱᱟ, ᱟᱨ ᱚᱱᱟ ᱨᱚᱝ ᱤᱧ ᱤᱭᱟᱹ ᱠᱟᱜ ᱠᱟᱱᱟ᱾ ᱱᱮᱠᱥᱴ ᱫᱟᱵᱟᱭ ᱤᱧ, ᱤᱱᱟᱹ ᱯᱚᱨᱮ ᱱᱚᱣᱟ ᱠᱟᱹᱴᱤᱡ ᱫᱷᱟᱨᱟᱧ ᱡᱷᱟᱹᱞ ᱧᱚᱜᱟ᱾ ᱟᱨ ᱥᱤᱢᱯᱚᱞ ᱥᱟ ᱱᱤᱛᱚᱜ ᱚᱰᱤᱭᱳᱧ ᱮᱰᱟ, ᱡᱟᱦᱟᱸ ᱢᱤᱭᱩᱡᱤᱠ ᱛᱟᱦᱮᱱᱟ, ᱚᱱᱟ ᱰᱟᱣᱩᱱᱞᱳᱰ ᱞᱮᱫ ᱛᱟᱦᱮᱸᱧ ᱡᱟᱱᱟᱢ ᱟᱭᱳ᱾ ᱮᱱᱠᱷᱟᱡ ᱫᱚ ᱱᱚᱣᱟ ᱛᱟᱨᱟᱝ JJ, ᱱᱚᱣᱟ ᱛᱟᱨᱟᱝ, ᱱᱚᱣᱟ ᱫᱟᱵᱟᱣ ᱤᱧ᱾ ᱥᱚᱵᱥᱮ ᱵᱚᱦᱩᱛ ᱡᱟᱫᱟ ᱞᱟᱢᱵᱟ ᱠᱟᱱᱟ ᱵᱷᱤᱰᱤᱭᱳ, ᱮᱱᱠᱷᱟᱡ ᱫᱚ ᱱᱚᱣᱟ ᱫᱚ ᱥᱮᱨᱮᱧ ᱡᱟᱦᱟᱸ ᱞᱟᱢᱵᱟ ᱧᱚᱜ ᱜᱮᱭᱟ, 6 ᱢᱤᱱᱤᱴ ᱟᱜ ᱠᱟᱱᱟ, ᱮᱱᱠᱷᱟᱡ ᱫᱚ ᱱᱚᱣᱟ ᱫᱚ 1 ᱢᱤᱱᱤᱴ ᱞᱟᱜᱽᱵᱷᱟᱜᱽ ᱤᱭᱟᱹᱭᱟ᱾ ᱱᱚᱣᱟᱧ ᱜᱷᱟᱹᱲᱤᱡ ᱠᱟᱜ ᱠᱟᱱᱟ ᱱᱚᱰᱮ ᱛᱟᱞᱟᱨᱮ᱾ ᱟᱨ ᱱᱚᱣᱟ ᱡᱟᱦᱟᱸ ᱢᱮᱱᱟᱜ ᱵᱮᱠᱜᱨᱟᱣᱩᱱᱰ, ᱚᱱᱟ ᱠᱟᱹᱴᱤᱡ ᱫᱷᱟᱨᱟ ᱱᱚᱰᱮᱧ ᱵᱟᱲᱦᱟᱣ ᱧᱚᱜᱟ, ᱪᱮᱫᱟᱜ ᱠᱤ ᱥᱮᱨᱮᱧ ᱥᱟᱶ ᱚᱱᱟ ᱢᱤᱫ ᱫᱚᱨᱠᱟᱨ᱾ ᱡᱮᱥᱮ ᱦᱩᱭᱱᱟ, ᱱᱚᱰᱮ ᱤᱭᱟᱹ ᱠᱟᱹᱱᱟᱹᱧ᱾ ᱟᱨ ᱱᱤᱭᱟᱹ ᱫᱚ ᱰᱟᱭᱨᱮᱠᱴᱞᱤ ᱮᱠᱥᱯᱳᱨᱴ ᱜᱚᱫ ᱠᱟᱹᱧ᱾ ᱠᱳᱣᱟᱞᱤᱴᱤ ᱠᱟᱹᱴᱤᱡ ᱤᱧ ᱠᱚᱢ ᱠᱟᱜ ᱠᱟᱱᱟ, ᱪᱮᱫᱟᱜ ᱠᱤ ᱯᱷᱟᱞᱛᱩ ᱨᱮᱱᱟᱜ ᱡᱟᱦᱟᱸ ᱱᱮᱴ ᱠᱷᱚᱨᱪᱟ, ᱚᱱᱟ ᱯᱷᱟᱞᱛᱩ ᱪᱮᱫᱟᱜ ᱤᱧ ᱠᱷᱚᱨᱪᱟᱭᱟ? ᱮᱱᱠᱷᱟᱡ ᱫᱚ ᱮᱠᱥᱯᱳᱨᱴ ᱤᱧ ᱱᱚᱣᱟ᱾ ᱟᱨ ᱱᱤᱭᱟᱹ ᱮᱠᱥᱯᱳᱨᱴ ᱯᱚᱨᱮ ᱰᱟᱭᱨᱮᱠᱴ ᱤᱭᱩᱴᱤᱭᱩᱵ ᱨᱮ ᱟᱯᱞᱳᱰ ᱦᱩᱭᱩᱜᱼᱟ᱾ ᱚᱸᱰᱮ ᱰᱮᱢᱳ ᱧᱮᱞᱚᱜᱼᱟ, ᱰᱮᱢᱳ ᱭᱟ ᱛᱚ ᱢᱚᱛᱞᱚᱵ ᱤᱧ ᱞᱟᱹᱭ ᱟᱵᱤᱱ ᱠᱟᱱᱟ, ᱚᱸᱰᱮ ᱟᱯᱞᱳᱰ ᱟᱹᱧ, ᱞᱟᱭᱤᱵᱷ ᱤᱧ ᱪᱮᱠ ᱟᱵᱤᱱ ᱠᱟᱱᱟ ᱠᱤ ᱚᱱᱟ ᱠᱚᱯᱤᱨᱟᱭᱤᱴ ᱥᱴᱨᱟᱭᱤᱠ ᱮᱠᱫᱚᱢ ᱵᱟᱭ ᱦᱤᱡᱩᱜᱼᱟ᱾ ᱮᱠᱥᱯᱳᱨᱴ ᱦᱩᱭᱱᱟ᱾ ᱤᱱᱟᱹ ᱯᱚᱨᱮ ᱱᱚᱰᱮ ᱪᱤᱠᱟᱹᱭᱟᱵᱚᱱ, ᱮᱠᱥᱯᱳᱨᱴ ᱦᱩᱭᱱᱟ᱾ ᱟᱵᱚ ᱫᱚ not really ᱱᱚᱣᱟ᱾ ᱮᱱᱠᱷᱟᱱ ᱱᱚᱰᱮ ᱠᱷᱚᱱ ᱵᱟᱦᱨᱮ ᱵᱚᱱ ᱚᱰᱚᱠᱚᱜᱼᱟ᱾ ᱥᱤᱢᱯᱚᱞ ᱥᱟ ᱵᱚᱱ ᱠᱟᱹᱢᱤᱭᱟ᱾ ᱠᱨᱳᱢ ᱵᱨᱟᱣᱡᱟᱨ ᱚᱸᱰᱮ ᱜᱮᱵᱚᱱ ᱵᱚᱞᱚᱱᱟ ᱵᱚᱱ, ᱛᱤᱱ ᱵᱤᱱᱫᱩ ᱚᱸᱰᱮ ᱵᱚᱱ ᱫᱟᱵᱟᱣᱟ, ᱱᱤᱭᱩ ᱴᱮᱵ, ᱤᱭᱩᱴᱤᱭᱩᱵ, ᱤᱱᱟᱹ ᱯᱚᱨᱮ ᱛᱤᱱ ᱰᱚᱴ ᱫᱩᱵᱟᱨᱟ, ᱡᱟᱦᱟᱸ ᱛᱤᱱ ᱵᱤᱱᱫᱩ ᱚᱞ ᱟᱠᱟᱱᱟ, ᱰᱮᱥᱠᱴᱚᱯ ᱥᱟᱭᱤᱴ ᱟᱵᱚᱱ᱾ ᱟᱨ ᱤᱱᱟᱹ ᱯᱚᱨᱮ ᱚᱸᱰᱮ ᱯᱨᱚᱯᱷᱟᱭᱤᱞ ᱧᱮᱞᱚᱜᱼᱟ ᱡᱚᱡᱚᱢ ᱫᱷᱟᱨᱮ, ᱟᱹᱰᱤ ᱦᱚᱯᱚᱱ ᱦᱚᱯᱚᱱ ᱜᱮ ᱧᱮᱞᱚᱜ ᱠᱟᱱᱟ᱾ ᱡᱚᱡᱚᱢ ᱫᱷᱟᱨᱮ ᱚᱸᱰᱮ ᱯᱨᱚᱯᱷᱟᱭᱤᱞ ᱧᱮᱞᱚᱜ ᱠᱟᱱᱟ, your channel, customise. YouTube studio ᱱᱟᱦᱟᱜ ᱳᱯᱮᱱᱚᱜᱼᱟ᱾ ᱱᱚᱰᱮ ᱦᱮᱡ ᱱᱟᱵᱚᱱ, ᱥᱮᱴᱮᱨ ᱱᱟᱵᱚᱱ᱾ ᱱᱚᱰᱮ ᱚᱞ ᱟᱠᱟᱱᱟ ᱠᱨᱤᱭᱮᱴ, ᱠᱨᱤᱭᱮᱴ ᱵᱚᱱ ᱫᱟᱵᱟᱣᱟ᱾ ᱟᱯᱞᱳᱰ ᱵᱷᱤᱰᱤᱭᱳ, ᱥᱤᱞᱮᱠᱴ ᱯᱷᱟᱭᱤᱞ, ᱯᱷᱟᱭᱤᱞ, ᱱᱚᱜᱼᱚᱭ ᱛᱟᱨᱟᱝ ᱱᱚᱣᱟ ᱫᱟᱵᱟᱣ ᱜᱚᱫ ᱠᱟᱜᱼᱟ ᱵᱚᱱ, ᱟᱯᱞᱳᱰᱚᱜᱼᱟ᱾ ᱱᱚᱣᱟ ᱟᱯᱞᱳᱰ ᱮᱱᱟ᱾ ᱤᱱᱟᱹ ᱯᱚᱨᱮ ᱱᱮᱠᱥᱴ, ᱟᱨ ᱨᱮᱥᱴᱨᱤᱠᱥᱚᱱ ᱤᱭᱟᱹ ᱠᱟᱜᱼᱟ ᱵᱚᱱ᱾ ᱱᱮᱠᱥᱴ, ᱱᱮᱠᱥᱴ, ᱱᱮᱠᱥᱴ᱾ ᱡᱟᱦᱟᱸ ᱵᱷᱤᱡᱤᱵᱤᱞᱤᱴᱤ ᱛᱟᱦᱮᱱᱟ ᱚᱱᱟ ᱯᱨᱟᱭᱵᱷᱮᱴ ᱵᱚᱱ ᱫᱚᱦᱚ ᱠᱟᱜᱼᱟ᱾ ᱤᱱᱟᱹ ᱯᱚᱨᱮ ᱥᱮᱵᱷ᱾ ᱟᱯᱞᱳᱰ ᱠᱚᱢᱯᱞᱤᱴ ᱠᱟᱱᱟ ᱱᱤᱛᱚᱜ᱾ ᱵᱷᱤᱰᱤᱭᱳ ᱯᱨᱚᱥᱮᱥᱤᱝ ᱨᱮ ᱢᱮᱱᱟᱜᱼᱟ᱾ ᱮᱱᱠᱷᱟᱡ ᱫᱚ ᱱᱚᱰᱮ ᱠᱚᱱᱴᱮᱱᱴ ᱞᱤᱥᱴ ᱛᱟᱦᱮᱱᱟ᱾ ᱱᱚᱜᱼᱚᱭ ᱛᱟᱨᱟᱝ ᱪᱮᱠᱤᱝ ᱦᱩᱭᱩᱜ ᱠᱟᱱᱟ, ᱱᱚᱰᱮ ᱪᱮᱠᱤᱝ ᱮ ᱨᱮᱥᱴᱨᱤᱠᱥᱚᱱ ᱦᱩᱭᱱᱟ᱾ ᱱᱤᱛᱚᱜ ᱧᱮᱞ ᱵᱮᱱ, ᱱᱚᱜᱼᱚᱭ ᱛᱟᱨᱟᱝ ᱢᱤᱭᱩᱡᱤᱠ ᱡᱟᱦᱟᱸᱧ ᱮᱰ ᱠᱮᱜᱼᱟ, ᱨᱮᱥᱴᱨᱤᱠᱥᱚᱱ, ᱡᱟᱦᱟᱸ ᱨᱮᱥᱴᱨᱤᱠᱥᱚᱱ ᱱᱚᱣᱟ ᱠᱚ ᱠᱚᱯᱤᱨᱟᱭᱤᱴ ᱢᱟᱲᱟᱝ ᱟᱜ ᱠᱚ ᱦᱮᱡ ᱟᱠᱟᱱᱟ, ᱚᱱᱟ ᱠᱚ ᱢᱟᱛᱚ ᱤᱧ ᱱᱚᱨᱢᱟᱞᱤ ᱟᱞᱟᱜᱽ ᱵᱷᱤᱰᱤᱭᱳᱧ ᱰᱟᱞᱟᱣ ᱞᱮᱫ ᱛᱟᱦᱮᱸᱫ, ᱚᱱᱟ ᱞᱟᱹᱜᱤᱫ ᱠᱚᱯᱤᱨᱟᱭᱤᱴ ᱦᱮᱡ ᱟᱠᱟᱱᱟ᱾ ᱟᱨ ᱱᱚᱣᱟ ᱫᱚ ᱡᱟᱦᱟᱸ ᱱᱤᱛᱚᱜ ᱥᱚᱸᱜᱮᱧ ᱟᱯᱞᱳᱰ ᱟᱠᱟᱫᱼᱟ, ᱟᱨ ᱠᱚᱯᱤᱨᱟᱭᱤᱴ ᱥᱴᱨᱟᱭᱤᱠ ᱮᱠᱫᱚᱢ ᱵᱟᱭ ᱦᱮᱡᱼᱟ᱾ ᱟᱨ ᱱᱚᱣᱟ ᱯᱞᱮ ᱵᱷᱤᱰᱤᱭᱳ ᱤᱧ ᱵᱷᱤᱰᱤᱭᱳ ᱨᱮ ᱡᱟᱦᱟᱸ ᱱᱚᱰᱮ ᱠᱷᱚᱱ ᱵᱚᱱ ᱚᱰᱚᱠᱚᱜᱼᱟ, ᱰᱟᱭᱨᱮᱠᱴ ᱟᱵᱚ ᱤᱭᱩᱴᱩᱵᱽ ᱥᱴᱩᱰᱤᱭᱳ ᱡᱟᱦᱟᱸ ᱢᱳᱵᱟᱭᱤᱞ ᱮᱯ ᱛᱟᱦᱮᱱᱟ, ᱚᱱᱟ ᱵᱷᱤᱛᱤᱨ ᱵᱚᱱ ᱪᱟᱞᱟᱜᱼᱟ᱾ YouTube studio content, ᱱᱚᱜᱼᱚᱭ ᱛᱟᱨᱟᱝ ᱱᱚᱣᱟ ᱰᱟᱭᱨᱮᱠᱴ ᱵᱷᱤᱰᱤᱭᱳ ᱨᱮ ᱤᱭᱟᱹ ᱵᱚᱱ ᱪᱟᱹᱞᱩᱭᱟ ᱤᱭᱩᱴᱩᱵᱽ ᱨᱮ᱾ ᱟᱯᱮ ᱡᱩᱫᱤ ᱯᱮ ᱩᱭᱦᱟᱹᱨᱮᱜᱼᱟ ᱠᱤ ᱯᱨᱟᱭᱵᱷᱮᱴ ᱞᱤᱥᱴ ᱨᱤᱧ ᱫᱚᱦᱚ ᱟᱠᱟᱫ, ᱚᱱᱟ ᱫᱚ ᱯᱟᱵᱽᱞᱤᱠ ᱞᱤᱥᱴ ᱫᱚᱦᱚ ᱠᱟᱛᱮᱫ ᱦᱚᱸ ᱪᱮᱫ ᱯᱨᱚᱵᱞᱮᱢ ᱵᱟᱭ ᱦᱤᱡᱩᱜᱼᱟ᱾ ᱪᱮᱫᱟᱜ ᱠᱤ ᱠᱚᱯᱤᱨᱟᱭᱤᱴ ᱥᱴᱨᱟᱭᱤᱠ ᱫᱚ ᱚᱱᱟ ᱠᱟᱱᱟ, ᱚᱱᱟ ᱢᱟᱲᱟᱝ ᱠᱚ ᱪᱮᱠᱟ, ᱡᱮᱥᱮᱢ ᱟᱯᱞᱳᱰᱟ, ᱠᱚᱯᱤᱨᱟᱭᱤᱴ ᱥᱴᱨᱟᱭᱤᱠ ᱠᱚ ᱧᱮᱞᱟ, ᱤᱱᱟᱹ ᱯᱚᱨᱮ ᱚᱱᱟ ᱠᱚ ᱡᱚᱛᱚ ᱠᱚ ᱤᱭᱟᱹᱭᱟ, ᱵᱷᱮᱨᱤᱯᱷᱟᱭᱟ᱾ ᱟᱨ ᱱᱤᱛᱚᱜ ᱯᱟᱵᱽᱞᱤᱠ ᱞᱤᱥᱴ ᱨᱮᱭᱟᱜ ᱡᱟᱦᱟᱸ ᱞᱤᱥᱴ ᱨᱮᱜᱮᱢ ᱫᱚᱦᱚᱭᱟ, ᱚᱱᱟ ᱠᱚᱯᱤᱨᱟᱭᱤᱴ ᱪᱮᱠᱚᱜ ᱜᱮᱭᱟ᱾ ᱛᱚ ᱡᱩᱫᱤ ᱯᱟᱵᱽᱞᱤᱠ ᱭᱟ ᱛᱚ ᱟᱱᱞᱤᱥᱴᱮᱰ ᱡᱟᱦᱟᱸ ᱞᱤᱥᱴ ᱨᱮᱜᱮᱢ ᱫᱚᱦᱚᱭᱟ, ᱠᱚᱯᱤᱨᱟᱭᱤᱴ ᱢᱟᱲᱟᱝ ᱪᱮᱠ ᱜᱮᱭᱟᱭ᱾ ᱛᱚ ᱱᱚᱜᱼᱚᱭ ᱰᱮᱢᱳ ᱪᱮᱫ ᱫᱮᱠᱷᱟᱣ ᱯᱮᱭᱟᱹᱧ, ᱪᱮᱫ ᱞᱮᱠᱟ ᱥᱟᱣᱩᱱᱰ ᱠᱞᱟᱣᱩᱰ ᱠᱷᱚᱡ ᱵᱚᱱ ᱰᱟᱣᱩᱱᱞᱳᱰᱟ ᱟᱨ ᱠᱚᱯᱤᱨᱟᱭᱤᱴ ᱯᱷᱨᱤ ᱢᱤᱭᱩᱡᱤᱠ ᱚᱠᱟ ᱠᱷᱚᱡ ᱵᱚᱱ ᱧᱟᱢᱟ᱾ ᱛᱟᱦᱚᱞᱮ ᱦᱩᱭ ᱫᱟᱲᱮᱭᱟᱜᱼᱟ ᱟᱯᱮ ᱱᱚᱣᱟ ᱵᱷᱤᱰᱤᱭᱳ ᱯᱮ ᱠᱩᱥᱤᱭᱟᱠᱟᱜᱼᱟ, ᱟᱨ ᱡᱩᱫᱤ ᱵᱷᱤᱰᱤᱭᱳ ᱯᱮ ᱠᱩᱥᱤᱭᱟᱠᱟᱜᱼᱟ, ᱪᱮᱱᱮᱞ ᱥᱟᱵᱥᱠᱨᱟᱭᱤᱵ ᱯᱮ, ᱥᱟᱵᱥᱠᱨᱟᱭᱤᱵ ᱟᱞᱚ ᱯᱮ ᱦᱤᱲᱤᱧᱟ, ᱪᱮᱫᱟᱜ ᱠᱤ ᱱᱚᱝᱠᱟᱱᱟᱜ ᱤᱢᱯᱚᱨᱴᱮᱱᱴ ᱵᱷᱤᱰᱤᱭᱳ ᱟᱨᱦᱚᱸ ᱟᱯᱞᱳᱰ ᱤᱫᱤᱭᱟᱹᱧ ᱦᱟᱸᱜ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ ᱛᱟᱦᱮᱸᱜᱼᱟ᱾ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱡᱩᱫᱤ ᱱᱚᱣᱟ ᱪᱮᱱᱮᱞ ᱯᱮ ᱱᱟᱣᱟ ᱜᱮᱭᱟ ᱯᱮ, ᱮᱱᱠᱷᱟᱡ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱡᱩᱫᱤ ᱵᱷᱤᱰᱤᱭᱳ ᱯᱮ ᱠᱩᱥᱤᱭᱟᱠᱟᱜᱼᱟ, ᱞᱟᱭᱤᱠ ᱟᱞᱚ ᱯᱮ ᱦᱤᱲᱤᱧᱟ, ᱪᱮᱫᱟᱜ ᱠᱤ ᱟᱯᱮᱭᱟᱜ ᱢᱤᱫᱴᱤᱡ ᱞᱟᱭᱤᱠ ᱟᱨ ᱥᱟᱵᱥᱠᱨᱟᱭᱤᱵ ᱤᱧᱮ ᱥᱟᱦᱚᱥ ᱮ ᱫᱤᱞᱟᱹᱧᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ᱾ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾